ᱛᱤᱦᱤᱧ ᱟᱨ ᱢᱤᱫ ᱠᱷᱚᱵᱚᱨ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱱᱚᱣᱟ ST ᱚᱠᱟ ᱞᱮᱠᱟ ᱛᱮᱠᱚ ᱰᱷᱟᱠᱟ ᱨᱩᱣᱟᱹᱲ ᱥᱮ ᱚᱠᱟ ᱞᱮᱠᱟ ᱛᱮᱠᱚ ᱴᱮᱠᱟᱣ ᱨᱩᱣᱟᱹᱲ, ᱢᱮᱱᱠᱷᱟᱱ ᱱᱚᱣᱟ ᱫᱟᱨᱟᱢ ᱞᱟᱹᱜᱤᱫ ᱛᱮ ᱟᱹᱰᱤ ᱟᱸᱴ ᱠᱚ ᱪᱷᱩᱴᱟᱹᱣ ᱟᱠᱟᱱᱟ᱾ ᱟᱫᱚ ᱛᱮᱦᱮᱧ ᱱᱚᱣᱟ ᱵᱷᱟᱨᱚᱛ ᱥᱚᱨᱠᱟᱨ ᱱᱮᱛᱨᱤᱛᱵ ᱨᱮ ᱡᱟᱦᱟᱸ ᱟᱥᱟᱢ ᱫᱤᱥᱚᱢ ᱢᱮᱱᱟᱜᱼᱟ ᱟᱨ ᱟᱥᱟᱢ ᱫᱤᱥᱚᱢ ᱨᱮᱱ ᱥᱚᱨᱠᱟᱨ ᱫᱚ ᱟᱥᱟᱢ ᱨᱮᱱ ᱟᱹᱫᱤᱵᱟᱹᱥᱤ ᱠᱚ ᱱᱤᱭᱟᱹ ᱫᱷᱟᱣ ᱡᱚᱱᱚᱡᱟᱛᱤᱠᱚᱨᱚᱱ ᱢᱚᱨᱡᱟᱫᱟ ᱮᱢᱟ ᱠᱚ ᱞᱟᱹᱜᱤᱫ ᱛᱮ ᱟᱹᱰᱤ ᱟᱸᱴᱮ ᱠᱩᱨᱩᱢᱩᱴᱩ ᱟᱠᱟᱫᱟ᱾ ᱢᱮᱱᱠᱷᱟᱱ ᱱᱚᱣᱟ ᱰᱷᱟᱠᱟ ᱨᱩᱣᱟᱹᱲ ᱞᱟᱹᱜᱤᱫ ᱥᱮ ᱱᱚᱣᱟ ᱠᱷᱚᱱ ᱵᱚᱧᱪᱤᱛ ᱨᱮ ᱫᱚᱦᱚ ᱠᱚ ᱞᱟᱹᱜᱤᱫ ᱛᱮ ᱟᱥᱟᱢ ᱨᱮᱱ ᱟᱹᱫᱤᱵᱟᱹᱥᱤ ᱟᱹᱰᱤ ᱟᱸᱴ ᱠᱚ ᱠᱩᱨᱩᱢᱩᱴᱩ ᱟᱠᱟᱫᱼᱟ᱾ ᱢᱮᱱᱠᱷᱟᱱ ᱱᱚᱣᱟ ᱡᱟᱦᱟᱸᱭ ᱠᱚ ᱠᱩᱨᱩᱢᱩᱴᱩ ᱟᱠᱟᱫ, ᱱᱚᱣᱟ ᱫᱚᱠᱚ ᱦᱩᱭᱩᱜ ᱠᱟᱱᱟ ᱡᱟᱦᱟᱸᱭ ᱫᱚ ᱱᱤᱛᱚᱜ ᱮᱠᱡᱤᱥᱴᱤᱝ ᱴᱨᱟᱭᱵᱮᱞ ᱢᱮᱱᱟᱜ ᱠᱚ, ᱢᱮᱱᱠᱷᱟᱱ ᱩᱱᱠᱩ ᱠᱚ ᱢᱩᱫᱽ ᱨᱮ ᱡᱟᱦᱟᱸ ᱫᱚ ᱟᱨᱟᱜ ᱵᱚᱭᱦᱟ ᱢᱮᱱᱟᱜ ᱠᱚ, ᱱᱩᱠᱩ ᱠᱚ ᱡᱷᱩᱸᱠ ᱠᱟᱱᱟ ᱢᱮᱱᱛᱮ ᱱᱚᱣᱟ ᱠᱟᱛᱷᱟ ᱵᱟᱰᱟᱭ ᱧᱟᱢ ᱠᱟᱱᱟ᱾ ᱟᱫᱚ ᱛᱮᱦᱮᱧ ᱵᱷᱟᱨᱚᱛ ᱥᱚᱨᱠᱟᱨ ᱞᱮᱠᱟᱛᱮ ᱡᱟᱦᱟᱸ ᱥᱚᱝᱵᱤᱫᱷᱟᱱ ᱨᱮᱭᱟᱜ ᱨᱩᱞ ᱞᱮᱠᱟᱛᱮ ᱥᱮ ᱟᱥᱟᱢ ᱥᱚᱨᱠᱟᱨ ᱡᱟᱦᱟᱸᱭ ᱠᱩᱨᱩᱢᱩᱴᱩ ᱟᱠᱟᱱ, ᱟᱥᱟᱢ ᱠᱷᱚᱱ ᱯᱨᱚᱛᱤᱵᱮᱫᱚᱱ ᱠᱩᱞ ᱠᱟᱛᱮ ᱵᱷᱟᱨᱚᱛ ᱥᱚᱨᱠᱟᱨ ᱱᱚᱣᱟ ᱨᱮᱭᱟᱜ ᱢᱤᱫᱴᱮᱱ ᱞᱳᱠᱥᱚᱵᱷᱟ ᱨᱮ ᱯᱟᱥ ᱠᱟᱛᱮ ᱛᱮᱦᱮᱧ ᱟᱵᱚ ᱵᱷᱟᱨᱚᱛ ᱫᱤᱥᱚᱢ ᱞᱮᱠᱟ ᱥᱚᱝᱵᱤᱫᱷᱟᱱ ᱞᱮᱠᱟᱛᱮ ᱛᱮᱦᱮᱧ ᱥᱤᱰᱩᱞ ᱴᱨᱟᱭᱤᱵᱽ ᱞᱤᱥᱴ ᱠᱚ ᱟᱹᱜᱩ ᱵᱚᱱᱟ, ᱢᱮᱱᱠᱷᱟᱱ ᱱᱚᱣᱟ ᱮᱠᱟᱞ ᱡᱟᱦᱟᱸ ᱞᱮᱠᱟ ᱨᱮᱦᱚᱸ ᱟᱵᱚ ᱫᱚ ᱡᱮᱢᱚᱱ ᱟᱞᱚᱵᱚᱱ ᱧᱟᱢ, ᱱᱚᱣᱟ ᱨᱮᱭᱟᱜ ᱟᱹᱰᱤ ᱢᱟᱨᱟᱝ ᱢᱤᱫᱴᱮᱱ ᱠᱩᱨᱩᱢᱩᱴᱩ ᱪᱟᱞᱟᱜ ᱠᱟᱱᱟ᱾ ᱢᱮᱱᱠᱷᱟᱱ ᱱᱚᱣᱟ ᱟᱹᱰᱤ ᱢᱟᱨᱟᱝ ᱫᱩᱨᱵᱷᱟᱜᱽᱜᱚᱡᱚᱱᱚᱠ ᱠᱟᱛᱷᱟ ᱠᱟᱱᱟ᱾ ᱢᱮᱱᱠᱷᱟᱱ ᱪᱮᱫᱟᱜ ᱱᱚᱣᱟ ᱠᱚ ᱠᱟᱹᱢᱤ ᱠᱟᱱᱟ? ᱪᱮᱫᱟᱜ ᱡᱮ ᱩᱱᱠᱩ ᱡᱟᱦᱟᱸ ᱞᱮᱠᱟ ᱥᱩᱵᱤᱫᱷᱟ ᱠᱚ ᱧᱟᱢ ᱟᱠᱟᱫ, ᱩᱱᱠᱩ ᱫᱚ ᱡᱟᱦᱟᱸ ᱞᱮᱠᱟ ᱠᱚ ᱦᱟᱨᱟ ᱨᱟᱠᱟᱵ ᱠᱟᱱᱟ ᱱᱚᱠᱨᱤ ᱪᱟᱹᱠᱨᱤ ᱛᱮ ᱟᱨ ᱥᱟᱱᱟᱢᱟᱜ ᱞᱮᱠᱟᱛᱮ, ᱢᱮᱱᱠᱷᱟᱱ ᱚᱱᱟ ᱟᱵᱚ ᱦᱚᱸ ST ᱡᱟᱹᱨᱩᱲ ᱵᱚᱱ ᱯᱟᱲᱟᱣ ᱞᱮᱱᱠᱷᱟᱱ ᱥᱮ ST list ᱵᱚᱱ ᱯᱟᱲᱟᱣ ᱞᱮᱱᱠᱷᱟᱱ ᱟᱵᱚ ᱦᱚᱸ ᱚᱱᱟ ᱥᱩᱵᱤᱫᱷᱟ ᱵᱚᱱ ᱧᱟᱢᱟ᱾ ᱢᱮᱱᱠᱷᱟᱱ ᱚᱱᱟ ᱠᱷᱚᱱ ᱟᱵᱚ ᱵᱚᱧᱪᱤᱛ ᱨᱮ ᱫᱚᱦᱚ ᱵᱚᱱ ᱞᱟᱹᱜᱤᱫ ᱟᱹᱰᱤ ᱟᱸᱴ ᱠᱚ ᱠᱩᱨᱩᱢᱩᱴᱩ ᱟᱠᱟᱫᱟ᱾ ᱢᱮᱱᱠᱷᱟᱱ ᱛᱮᱦᱮᱧ ᱱᱚᱣᱟ ᱤᱫᱤ ᱠᱟᱛᱮ ᱡᱟᱦᱟᱸ ᱫᱚ ᱱᱤᱛᱚᱜ ᱥᱳᱥᱟᱞ ᱢᱤᱰᱤᱭᱟ ᱨᱮ ᱜᱷᱩᱞᱟᱹᱜ ᱠᱟᱱᱟ ᱟᱨ ᱵᱚᱱ ᱧᱮᱞ ᱧᱟᱢ ᱠᱮᱫᱟ ᱯᱟᱥᱮᱡ ᱥᱟᱱᱟᱢ ᱠᱚᱜᱮ, ᱟᱫᱚ ᱮᱱᱦᱚᱸ ᱱᱚᱛᱮ ᱠᱷᱚᱱ ᱵᱟᱰᱟᱭ ᱦᱚᱪᱚᱭᱮᱫ ᱵᱚᱱ ᱠᱟᱱᱟ, ᱡᱟᱦᱟᱸ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱡᱟᱦᱟᱸ ᱠᱟᱛᱷᱟ ᱞᱟᱹᱭᱮᱫ ᱠᱟᱱ ᱫᱩᱨᱜᱟ ᱥᱚᱨᱮᱱ, ᱟᱫᱚ ᱱᱩᱭᱟᱜ ᱠᱟᱛᱷᱟ ᱵᱚᱱ ᱟᱸᱡᱚᱢᱟ᱾ ᱪᱮᱫᱟᱜ ᱡᱮ ᱱᱩᱭ ᱱᱚᱣᱟ ᱠᱟᱛᱷᱟᱭ ᱨᱚᱲ ᱟᱠᱟᱫᱼᱟ, ᱟᱨᱟᱜ ᱵᱚᱭᱦᱟ ᱠᱚᱫᱚ ᱵᱟᱝᱢᱟ ᱱᱚᱣᱟ ᱟᱥᱟᱢ ᱫᱤᱥᱚᱢ ᱨᱮᱱ ᱟᱵᱚ ᱟᱹᱫᱤᱵᱟᱹᱥᱤ ᱠᱚ ᱡᱚᱱᱚᱡᱟᱛᱤᱠᱚᱨᱚᱱ ᱢᱚᱨᱡᱟᱫᱟ ᱨᱮᱭᱟᱜ ᱱᱚᱣᱟ ᱡᱟᱦᱟᱸ ᱞᱮᱠᱟᱛᱮ ᱟᱵᱚ ᱵᱚᱧᱪᱤᱛ ᱨᱮ ᱫᱚᱦᱚ ᱵᱚᱱ ᱥᱮ ᱱᱚᱣᱟ ᱡᱮᱢᱚᱱ ᱟᱞᱚᱵᱚᱱ ᱧᱟᱢ, ᱚᱱᱟ ᱞᱟᱹᱜᱤᱫ ᱛᱮᱠᱚ ᱪᱷᱩᱴᱟᱹᱣ ᱠᱟᱱᱟ ᱰᱷᱟᱠᱟ ᱫᱟᱨᱟᱢ ᱞᱟᱹᱜᱤᱫ, ᱥᱮ ᱡᱮᱢᱚᱱ ᱟᱞᱚᱵᱚᱱ ᱡᱟᱦᱟᱸ ᱞᱮᱠᱟ ᱨᱮ ᱥᱚᱨᱠᱟᱨ ᱡᱮᱢᱚᱱ ᱟᱞᱚᱭ ᱮᱢᱟ ᱵᱚᱱ, ᱥᱮ ᱱᱚᱣᱟ ᱡᱮᱢᱚᱱ ᱵᱤᱯᱷᱚᱞ ᱦᱩᱭᱩᱜ, ᱱᱚᱣᱟ ᱠᱚ ᱠᱩᱨᱩᱢᱩᱴᱩ ᱠᱟᱱᱟ᱾ ᱟᱫᱚ ᱫᱮᱞᱟ ᱫᱩᱨᱜᱟ ᱥᱚᱨᱮᱱᱟᱜ ᱠᱟᱛᱷᱟ ᱢᱚᱡᱽ ᱯᱩᱥᱴᱟᱹᱣ ᱛᱮ ᱟᱸᱡᱚᱢ ᱛᱟᱭ ᱯᱮ᱾ ᱡᱚᱛᱚ ᱵᱤᱥᱚᱭ ᱚᱠᱟᱴᱟᱜ, ᱱᱚᱣᱟ ᱵᱤᱥᱚᱭ ᱜᱮ ᱟᱹᱰᱤ ᱜᱟᱹᱦᱤᱨ ᱛᱮ ᱟᱵᱚ ᱛᱟᱞᱟᱨᱮ ᱥᱮ ᱫᱟᱫᱟᱨᱟ ᱠᱚ ᱛᱟᱞᱟᱨᱮ ᱪᱟᱨᱪᱟ ᱮᱦᱚᱵ ᱮᱱᱟ᱾ ᱟᱨ ᱚᱱᱠᱟᱛᱮ ᱟᱵᱚᱣᱟᱜ ST ᱠᱚ ᱡᱮᱢᱚᱱ ᱴᱮᱠᱟᱣ ᱛᱟᱦᱮᱱ, ᱴᱮᱠᱟᱣ ᱫᱟᱨᱟᱢ, ᱚᱱᱟ ᱞᱟᱹᱜᱤᱫ ᱫᱟᱫᱟᱨᱟ ᱵᱚᱭᱦᱟ ᱠᱚ ᱟᱹᱰᱤ ᱟᱸᱴ ᱠᱚ ᱠᱩᱨᱩᱢᱩᱴᱩᱭᱮᱫ ᱠᱟᱱᱟ, ᱟᱹᱰᱤ ᱟᱸᱴ ᱠᱚ ᱡᱳᱨᱫᱟᱨ ᱠᱚ ᱞᱟᱜᱟᱣ ᱠᱟᱜᱼᱟ ᱟᱱᱫᱳᱞᱚᱱ᱾ ᱡᱟᱦᱟᱸ ᱛᱤᱱᱟᱹᱜ 14ᱴᱤ ᱡᱚᱱᱚᱜᱳᱥᱴᱤ ᱢᱮᱱᱟᱜ ᱠᱚ ᱮᱠᱡᱤᱥᱴᱤᱝ ᱴᱨᱟᱭᱵᱮᱞ, ᱮᱱᱦᱚᱸ ᱩᱱᱠᱩ ᱠᱚ ᱢᱩᱫᱽᱨᱮ ᱱᱩᱠᱩ ᱟᱵᱚ ᱠᱚ ᱥᱩᱨ ᱛᱮ ᱢᱮᱱᱟᱜ ᱠᱚᱣᱟ ᱟᱨᱟᱜ ᱵᱚᱭᱦᱟ, ᱱᱩᱠᱩ ᱜᱮ ᱱᱚᱣᱟ ᱨᱮᱭᱟᱜ ᱫᱟᱭᱤᱠ ᱵᱷᱟᱨ ᱠᱚ ᱦᱟᱛᱟᱣ ᱠᱟᱜᱼᱟ, ᱡᱮᱢᱚᱱ ᱟᱵᱚᱣᱟᱜ ᱡᱚᱱᱚᱡᱟᱛᱤᱠᱚᱨᱚᱱ ᱨᱮᱭᱟᱜ ᱵᱤᱥᱚᱭ ᱠᱚ ᱵᱤᱨᱳᱫᱷ ᱟᱨ ᱡᱮᱢᱚᱱ ᱛᱟᱹᱯᱩᱜ ᱛᱟᱦᱮᱱ᱾ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱦᱩᱫᱤᱥ ᱦᱩᱨᱤᱡ ᱠᱮᱫᱟ ᱡᱮ ᱱᱤᱭᱟᱹ ᱱᱤᱛ ᱠᱷᱚᱱ ᱡᱮᱢᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟᱭ ᱱᱮᱦᱚᱨᱮᱫ ᱠᱟᱱᱟ, ᱡᱮᱢᱚᱱ ᱯᱮ ᱠᱩᱨᱩᱢᱩᱴᱩᱭ ᱟᱵᱚᱣᱟᱜ ᱚᱱᱩᱥᱴᱷᱟᱱ ᱨᱮ, ᱟᱵᱚᱣᱟᱜ ᱯᱨᱚᱛᱤᱥᱴᱷᱟᱱ ᱨᱮ ᱡᱮᱢᱚᱱ ᱱᱩᱠᱩ ᱟᱨᱟᱜ ᱵᱚᱭᱦᱟ ᱠᱚ ᱴᱷᱟᱹᱭ ᱟᱞᱚ ᱠᱚ ᱧᱟᱢ᱾ ᱟᱨ ᱛᱤᱱᱟᱹᱜ ᱫᱚ ᱦᱚᱭᱛᱳ ᱢᱟᱨᱟᱝ ᱫᱤᱱ ᱟᱛᱟᱝ ᱫᱟᱨᱟᱢ, ᱯᱨᱤ ᱠᱨᱤᱥᱢᱟᱥ ᱥᱮᱞᱤᱵᱨᱮᱥᱚᱱ ᱦᱩᱭᱩᱜ ᱠᱟᱱ, ᱟᱨ ᱥᱚᱨᱦᱟᱭ ᱟᱛᱟᱝ ᱫᱟᱨᱟᱢ, ᱟᱨ ᱚᱱᱠᱟᱛᱮ ᱛᱤᱱᱟᱹᱜ ᱚᱱᱩᱥᱴᱷᱟᱱ ᱦᱩᱭᱩᱜ, ᱚᱱᱟᱨᱮ ᱡᱮᱢᱚᱱ ᱱᱩᱠᱩ ᱟᱨᱟᱜ ᱵᱚᱭᱦᱟ ᱠᱷᱚᱱ ᱯᱷᱟᱨᱟᱠ ᱨᱮᱯᱮ ᱛᱟᱦᱮᱱ ᱨᱮᱭᱟᱜ ᱯᱮ ᱠᱩᱨᱩᱢᱩᱴᱩᱭ ᱛᱟᱵᱚᱱᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱦᱩᱫᱤᱥᱮᱫ ᱠᱟᱱ ᱛᱟᱦᱮᱱᱟ ᱡᱮ ᱵᱟᱝ, ᱱᱩᱠᱩ ᱯᱟᱥᱮᱡ ᱟᱨᱟᱜ ᱵᱚᱭᱦᱟ ᱨᱮᱱ ᱱᱩᱠᱩ ᱯᱟᱹᱴᱷᱩᱣᱟᱹ ᱥᱟᱶᱛᱟ ᱫᱚ ᱟᱵᱚ ᱠᱚ ᱛᱩᱞᱩᱡ ᱡᱚᱲᱟᱣ ᱡᱚᱯᱲᱟᱣ ᱥᱮ ᱥᱟᱱᱛᱤ ᱥᱚᱢᱯᱨᱤᱛᱤ ᱫᱚᱦᱚᱭ ᱨᱮᱭᱟᱜ ᱢᱤᱫᱴᱮᱱ ᱢᱚᱱᱚᱥᱛᱷᱚ ᱢᱮᱱᱟᱜ ᱛᱟᱠᱚᱣᱟ, ᱟᱨ ᱚᱱᱠᱟᱛᱮ ᱟᱵᱚ ᱛᱟᱞᱟᱨᱮ ᱥᱟᱹᱜᱟᱹᱭ ᱫᱚ ᱡᱟᱣᱡᱩᱜᱽ ᱥᱩᱞᱩᱠ ᱛᱟᱦᱮᱱᱟ᱾ ᱢᱮᱱᱠᱷᱟᱱ ᱵᱚᱱ ᱧᱮᱞ ᱠᱮᱭᱟ, ᱩᱱᱠᱩ ᱠᱚᱜᱮ ᱚᱱᱟ ᱠᱚ ᱱᱮᱛᱨᱤᱛᱛᱚ ᱥᱮ ᱫᱟᱭᱤᱠ ᱦᱟᱛᱟᱣ ᱠᱟᱛᱮ ᱟᱵᱚᱣᱟᱜ ᱱᱚᱣᱟ ᱡᱚᱱᱚᱡᱟᱛᱤᱠᱚᱨᱚᱱ ᱨᱮᱭᱟᱜ ᱵᱤᱥᱚᱭ ᱟᱹᱰᱤ ᱠᱮᱴᱮᱡ ᱛᱮᱠᱚ ᱵᱤᱨᱩᱫᱷ ᱟᱹᱜᱩᱭᱮᱫ ᱠᱟᱱᱟ᱾ ᱫᱚᱥᱟᱨ ᱠᱟᱛᱷᱟ ᱫᱚ ᱦᱩᱭᱩᱜ ᱠᱟᱱᱟ, ᱛᱮᱦᱮᱧ ᱵᱚᱰᱚ ᱥᱟᱦᱤᱛᱛᱚ ᱥᱚᱵᱷᱟ ᱥᱟᱶᱦᱮᱫ ᱵᱟᱹᱭᱥᱤ ᱨᱮᱱ ᱚᱠᱚᱭ ᱫᱚ ᱢᱩᱞ ᱯᱟᱨᱟᱱᱤᱠ ᱠᱟᱱᱟᱭ ᱱᱤᱞᱠᱟᱱᱛᱚ ᱜᱳᱭᱟᱨᱤ, ᱱᱩᱭ ᱢᱤᱥᱤᱝ ᱚᱴᱳᱱᱚᱢᱟᱥ ᱠᱟᱣᱩᱱᱥᱤᱞ ᱨᱮᱭᱟᱜ ᱟᱱᱰᱟᱨ ᱨᱮ ᱪᱟᱞᱟᱣ ᱠᱟᱛᱮ ᱚᱸᱰᱮᱱᱟᱜ ᱴᱨᱟᱭᱵᱮᱞ ᱨᱤᱥᱟᱨᱪ ᱥᱮᱱᱴᱟᱨ ᱠᱷᱚᱱ ᱩᱱᱠᱩ ᱢᱤᱫᱴᱮᱱ ᱯᱨᱮᱥ ᱢᱤᱴ ᱠᱚ ᱮᱢ ᱠᱮᱫᱟ, ᱵᱟᱝᱢᱟ ᱡᱚᱱᱚᱡᱟᱛᱤᱠᱚᱨᱚᱱ ᱨᱮᱭᱟᱜ ᱵᱤᱥᱚᱭ ᱫᱚ ᱱᱤᱛᱚᱜ ᱟᱨ ᱟᱥᱟᱢ ᱥᱚᱨᱠᱟᱨ ᱡᱮᱢᱚᱱ ᱟᱞᱚᱭ ᱩᱰᱩᱠ᱾ ᱢᱮᱱᱠᱷᱟᱱ ᱟᱨᱟᱜ ᱵᱚᱭᱦᱟ ᱠᱚᱣᱟᱜ ᱚᱠᱟᱴᱟᱜ ᱵᱤᱥᱤ ᱡᱟᱝ ᱥᱩᱨᱩᱯ, ᱚᱠᱟᱴᱟᱜ ᱥᱟᱶᱦᱮᱫ ᱵᱟᱹᱭᱥᱤ ᱠᱟᱱᱟ, ᱥᱟᱶᱦᱮᱫ ᱵᱟᱹᱭᱥᱤ ᱠᱷᱚᱱ ᱡᱩᱫᱤ ᱚᱱᱠᱟᱱᱟᱜ ᱠᱟᱛᱷᱟ ᱠᱚ ᱟᱲᱟᱝ ᱫᱟᱲᱮᱭᱟᱜ ᱠᱟᱱ ᱠᱷᱟᱱ, ᱟᱵᱚ ᱥᱟᱱᱛᱟᱞᱤ ᱥᱟᱦᱤᱛᱛᱚ ᱥᱟᱶᱦᱮᱫ ᱵᱟᱹᱭᱥᱤ, ᱥᱟᱱᱛᱟᱞᱤ ᱥᱟᱦᱤᱛᱛᱚ ᱯᱚᱨᱤᱥᱚᱫᱽ ᱟᱨ ᱚᱱᱠᱟᱱᱟᱜ ᱟᱭᱢᱟ ᱛᱤᱱᱟᱹᱜ ᱫᱚ ᱨᱟᱡᱽᱱᱤᱛᱤ ᱛᱩᱞᱩᱡ ᱡᱚᱲᱟᱣ ᱵᱟᱹᱱᱩᱜ ᱚᱱᱠᱟᱱᱟᱜ ᱥᱟᱶᱛᱟ ᱠᱚ ᱟᱵᱚ ᱜᱚᱲᱚ ᱵᱚᱱ ᱨᱮᱭᱟᱜ ᱥᱮ ᱟᱵᱚ ᱯᱚᱠᱠᱷᱚ ᱨᱮ ᱨᱚᱲ ᱨᱮᱭᱟᱜ ᱟᱲᱟᱝ ᱨᱮᱭᱟᱜ ᱡᱟᱹᱨᱩᱲ ᱢᱮᱱᱟᱜᱼᱟ ᱢᱮᱱᱛᱮᱧ ᱦᱩᱫᱤᱥᱮᱫ ᱠᱟᱱᱟ᱾ ᱟᱨ ᱚᱸᱰᱮ ᱠᱷᱚᱱ ᱵᱚᱱ ᱯᱩᱥᱴᱟᱹᱜᱼᱟ ᱡᱮ ᱱᱩᱠᱩ ᱟᱨᱟᱜ ᱵᱚᱭᱦᱟ ᱠᱚ ᱟᱵᱚ ᱠᱚ ᱛᱟᱞᱟᱨᱮ ᱥᱮ ᱟᱵᱚ ᱠᱚᱣᱟᱜ ᱱᱚᱣᱟ ᱵᱤᱥᱚᱭ ᱨᱮ ᱪᱮᱫ ᱠᱚ ᱢᱚᱱᱮ ᱡᱚᱝᱟᱜ ᱠᱟᱱᱟ, ᱪᱮᱫ ᱠᱚ ᱦᱩᱫᱤᱥᱮᱫ ᱠᱟᱱᱟ᱾ ᱚᱱᱟ ᱵᱮᱥ ᱠᱟᱛᱮ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱯᱮ ᱠᱚ ᱛᱟᱞᱟᱨᱮ ᱜᱚᱲᱚ ᱥᱟᱠᱟᱢ ᱨᱮᱭᱟᱜ ᱪᱤᱴᱷᱤ ᱯᱟᱥᱱᱟᱣ ᱠᱟᱜᱼᱟ᱾ ᱛᱤᱱᱟᱹᱜ ᱯᱮ ᱧᱟᱢ ᱠᱟᱜ, ᱛᱤᱱᱟᱹᱜ ᱵᱟᱯᱮ ᱧᱟᱢ ᱠᱟᱜ, ᱟᱯᱮ ᱡᱚᱛᱚ ᱠᱚᱴᱷᱮᱱ ᱱᱮᱦᱚᱨ ᱛᱟᱦᱮᱱ ᱠᱟᱱᱟ ᱡᱮᱢᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱜᱚᱲᱚ ᱥᱟᱠᱟᱢ ᱨᱮ ᱡᱮᱢᱚᱱ ᱡᱚᱛᱚ ᱦᱚᱲ ᱠᱟᱹᱣᱰᱤ ᱟᱹᱨᱤ ᱥᱮᱫ ᱛᱮ, ᱴᱟᱠᱟ ᱯᱚᱭᱥᱟ ᱥᱮᱫ ᱛᱮᱯᱮ ᱜᱚᱲᱚᱜᱼᱟ᱾ ᱟᱨ ᱚᱱᱠᱟᱛᱮ ᱡᱮᱢᱚᱱ ᱟᱵᱚᱣᱟᱜ ᱱᱚᱣᱟ ᱞᱟᱹᱲᱦᱟᱹᱭ ᱚᱠᱟᱴᱟᱜ ᱠᱟᱱᱟ, ᱱᱚᱣᱟ ᱞᱟᱹᱲᱦᱟᱹᱭ ᱡᱮᱢᱚᱱ ᱡᱳᱨᱫᱟᱨᱚᱜ ᱛᱟᱵᱚᱱ᱾ ᱟᱨ ᱡᱮᱢᱚᱱ ᱯᱟᱹᱴᱷᱩᱣᱟᱹ ᱥᱟᱶᱛᱟ ᱨᱮᱱ ᱠᱟᱹᱢᱤᱭᱟᱹ ᱠᱚ ᱡᱮᱢᱚᱱ ᱫᱤᱞᱞᱤ ᱫᱷᱟᱹᱵᱤᱡ ᱪᱟᱞᱟᱣ ᱠᱟᱛᱮ ᱫᱤᱞᱞᱤ ᱨᱮᱭᱟᱜ ᱱᱟᱜᱽᱨᱟᱦᱟ ᱨᱮ, ᱫᱤᱞᱞᱤ ᱨᱮᱭᱟᱜ ᱚᱯᱷᱤᱥ ᱠᱟᱪᱷᱟᱨᱤ ᱨᱮ ᱡᱮᱢᱚᱱ ᱜᱟᱯᱟᱞᱢᱟᱨᱟᱣ ᱠᱟᱛᱮ ᱚᱸᱰᱮ ᱦᱚᱸ ᱟᱵᱚᱣᱟᱜ ᱵᱤᱥᱚᱭ ᱡᱮᱢᱚᱱ ᱠᱚ ᱜᱟᱯᱟᱞᱢᱟᱨᱟᱣ ᱫᱟᱲᱮᱭᱟᱜ᱾ ᱛᱷᱚᱲᱟ ᱞᱟᱦᱟ ᱵᱚᱱ ᱧᱮᱞ ᱠᱮᱭᱟ ᱡᱮ ᱡᱩᱭᱮᱞ ᱳᱨᱟᱢ ᱢᱟᱦᱟᱥᱚᱭ ᱥᱟᱞᱟᱜ ᱛᱮ ᱵᱚᱱᱥᱩ ᱨᱮᱱ ᱢᱤᱫᱴᱮᱱ ᱯᱨᱚᱛᱤᱱᱤᱫᱷᱤ ᱪᱟᱞᱟᱣ ᱠᱟᱛᱮ ᱟᱵᱚᱣᱟᱜ ᱡᱚᱱᱚᱡᱟᱛᱤᱠᱚᱨᱚᱱ ᱥᱮ ᱡᱟᱹᱛᱤ ᱡᱩᱲᱩ ᱠᱚ ᱵᱤᱨᱳᱫᱷ ᱦᱚᱴᱚ ᱟᱠᱟᱫᱼᱟ᱾ ᱱᱚᱣᱟ ᱠᱷᱚᱱ ᱵᱷᱟᱵᱽᱱᱟ ᱟᱨ ᱪᱮᱫ ᱦᱩᱭ ᱫᱟᱲᱮᱭᱟᱜᱼᱟ? ᱚᱱᱟ ᱤᱭᱟᱹᱛᱮ ᱟᱞᱮ ᱞᱮ ᱢᱮᱱᱮᱫ ᱠᱟᱱᱟ, ᱱᱤᱛ ᱦᱚᱸᱞᱮ ᱟᱴᱠᱟᱨᱮᱫ ᱠᱟᱱᱟ ᱡᱮ ᱱᱩᱠᱩ ᱟᱨᱟᱜ ᱵᱚᱭᱦᱟ ᱫᱚ ᱟᱵᱚ ᱞᱟᱹᱜᱤᱫ ᱠᱚ ᱵᱮᱦᱛᱟᱨ ᱫᱚᱠᱚ ᱵᱟᱝ ᱠᱟᱱᱟ ᱚᱠᱟ ᱥᱮᱫ ᱛᱮᱦᱚᱸ᱾ ᱚᱱᱟ ᱤᱭᱟᱹᱛᱮ ᱱᱩᱠᱩ ᱵᱤᱨᱩᱫᱷ ᱥᱮ ᱱᱚᱣᱟ ᱵᱤᱨᱩᱫᱷ ᱨᱮ ᱟᱱᱫᱳᱞᱚᱱ ᱥᱮ ᱠᱟᱹᱢᱤ ᱦᱚᱨᱟ ᱠᱚ ᱟᱭᱢᱟ ᱨᱚᱠᱚᱢ ᱯᱚᱱᱛᱷᱟ ᱵᱮᱱᱟᱣ ᱟᱠᱟᱱᱟ᱾ ᱫᱤᱞᱞᱤ ᱠᱷᱚᱱ ᱦᱮᱡ ᱛᱟᱭᱚᱢ ᱜᱮ ᱚᱱᱟ ᱠᱚ ᱯᱚᱱᱛᱷᱟ ᱟᱯᱮ ᱯᱮ ᱧᱟᱢᱟ᱾ ᱢᱮᱱᱠᱷᱟᱱ ᱱᱤᱭᱟᱹ ᱱᱮᱦᱚᱨ ᱛᱟᱦᱮᱱ ᱠᱟᱱᱟ, ᱡᱮᱢᱚᱱ ᱱᱤᱛ ᱠᱷᱚᱱ ᱵᱚᱱ ᱠᱩᱨᱩᱢᱩᱴᱩᱭᱟ ᱡᱮ ᱟᱵᱚᱣᱟᱜ ᱚᱱᱩᱥᱴᱷᱟᱱ ᱯᱨᱚᱛᱤᱥᱴᱷᱟᱱ ᱨᱮ ᱡᱮᱢᱚᱱ ᱱᱩᱠᱩ ᱟᱨᱟᱜ ᱵᱚᱭᱦᱟ ᱠᱚ ᱡᱮᱢᱚᱱ ᱡᱟᱭᱜᱟ ᱟᱞᱚᱵᱚᱱ ᱮᱢᱟ ᱠᱚ, ᱴᱷᱟᱹᱭ ᱟᱞᱚᱵᱚᱱ ᱮᱢᱟ ᱠᱚ᱾ ᱟᱨ ᱤᱧ ᱵᱟᱰᱟᱭ ᱠᱟᱜᱼᱟ ᱡᱮ ᱪᱤᱨᱟᱝ ᱨᱮᱭᱟᱜ ᱜᱩᱨᱩ ᱵᱟᱥᱟ ᱨᱮ ᱦᱚᱸ ᱢᱤᱫᱴᱮᱱ ᱢᱟᱨᱟᱝ ᱫᱤᱱ ᱟᱛᱟᱝ ᱫᱟᱨᱟᱢ ᱠᱟᱹᱢᱤ ᱦᱚᱨᱟ ᱠᱚ ᱥᱟᱯᱲᱟᱣ ᱟᱠᱟᱫ, ᱟᱨ ᱚᱱᱟ ᱨᱮᱱ ᱠᱚ ᱟᱨᱟᱜ ᱵᱚᱭᱦᱟ ᱦᱚᱸ ᱢᱮᱱᱟᱜ ᱠᱚᱣᱟ᱾ ᱱᱮᱦᱚᱨ ᱟᱠᱚ ᱠᱟᱹᱱᱟᱹᱧ ᱩᱱᱠᱩ ᱦᱚᱸ ᱡᱮᱢᱚᱱ ᱞᱟᱹᱭ ᱟᱠᱚ ᱠᱚ ᱡᱮᱢᱚᱱ ᱟᱨᱟᱜ ᱵᱚᱭᱦᱟ ᱠᱚ ᱡᱮᱢᱚᱱ ᱱᱚᱣᱟ ᱚᱱᱩᱥᱴᱷᱟᱱ ᱨᱮ ᱵᱟᱞᱮ ᱥᱮᱞᱮᱫ ᱫᱟᱲᱮᱭᱟᱯᱮ ᱠᱟᱱᱟ, ᱵᱟᱹᱲᱤᱡ ᱟᱞᱚᱯᱮ ᱵᱩᱡᱷᱟᱹᱣᱟ, ᱮᱠᱮᱱ ᱥᱟᱱᱛᱟᱲ ᱛᱮᱜᱮ ᱞᱮ ᱯᱟᱨᱚᱢᱟ ᱢᱮᱱ ᱠᱟᱛᱮᱫ ᱵᱩᱡᱷᱟᱹᱣ ᱦᱚᱪᱚ ᱠᱚᱯᱮ ᱢᱚᱡᱽ ᱟᱲᱟᱝ ᱛᱮᱜᱮ᱾ ᱫᱚᱥᱟᱨ ᱠᱟᱛᱷᱟ ᱫᱚ ᱦᱩᱭᱩᱜ ᱠᱟᱱᱟ, ᱟᱵᱚ ᱠᱚᱨᱮᱱ ᱯᱟᱹᱴᱷᱩᱣᱟᱹ ᱠᱚ ᱟᱭᱢᱟ ᱜᱮ ᱟᱵᱚ ᱠᱚ ᱛᱟᱞᱟᱨᱮ ᱢᱮᱱᱟᱜ ᱠᱚᱣᱟ ᱥᱮ ᱠᱚᱞᱮᱡᱽ ᱤᱭᱩᱱᱤᱵᱷᱟᱨᱥᱤᱴᱤ ᱨᱮ ᱢᱮᱱᱟᱜ ᱠᱚᱣᱟ, ᱢᱮᱱᱠᱷᱟᱱ ᱩᱱᱠᱩᱣᱟᱜ ᱨᱳᱞ ᱪᱮᱫ ᱦᱩᱭᱩᱜᱼᱟ, ᱪᱮᱫ ᱠᱟᱱᱟ? ᱱᱚᱣᱟ ᱤᱭᱟᱹ ᱛᱮᱜᱮᱧ ᱢᱮᱱ ᱠᱮᱭᱟ ᱡᱮ ᱵᱚᱰᱳᱞᱮᱱᱰ ᱨᱮᱭᱟᱜ ᱚᱠᱟ ᱥᱮᱠᱨᱮᱴᱟᱨᱤᱭᱮᱴ ᱠᱟᱱ ᱵᱤᱴᱤᱥᱤ ᱨᱮᱭᱟᱜ, ᱚᱱᱟ ᱵᱤᱴᱤᱥᱤ ᱨᱮᱭᱟᱜ ᱥᱮᱠᱨᱮᱴᱟᱨᱤᱭᱮᱴ ᱫᱚᱠᱚ ᱢᱮᱛᱟᱜ ᱠᱟᱱᱟ ᱪᱷᱟᱛᱨᱚ ᱵᱤᱫᱽᱨᱳᱦ, ᱵᱟᱝᱢᱟ ᱵᱚᱞᱮ ᱪᱷᱟᱛᱨᱚ ᱵᱤᱫᱽᱨᱳᱦ ᱥᱴᱩᱰᱮᱱᱴᱥ ᱢᱩᱵᱷᱢᱮᱱᱴ ᱠᱟᱱᱟ ᱥᱮ ᱥᱴᱩᱰᱮᱱᱴᱥ ᱣᱟᱨ ᱢᱮᱱᱛᱮ ᱠᱚ ᱢᱮᱱᱟ, ᱞᱟᱹᱲᱦᱟᱹᱭ ᱠᱟᱱᱟ᱾ ᱢᱮᱱᱠᱷᱟᱱ ᱟᱵᱚᱨᱮᱱ ᱥᱴᱩᱰᱮᱱᱴᱥ ᱪᱮᱫ ᱠᱚ ᱪᱮᱠᱟᱭᱮᱫᱟ, ᱟᱵᱚᱨᱮᱱ ᱥᱴᱩᱰᱮᱱᱴᱥ ᱪᱮᱫ ᱠᱟᱹᱢᱤ ᱡᱟᱹᱨᱩᱲ ᱢᱮᱱᱟᱜ ᱛᱟᱠᱚᱣᱟ, ᱚᱱᱟ ᱤᱭᱟᱹᱛᱮ ᱩᱱᱠᱩ ᱢᱤᱫ ᱵᱟᱨ ᱥᱟᱞᱦᱟ ᱥᱮ ᱱᱤᱭᱟᱹ ᱜᱮ ᱩᱱᱠᱩ ᱴᱷᱮᱱ ᱢᱤᱫ ᱟᱨᱫᱟᱥ ᱛᱟᱦᱮᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ᱾ ᱟᱭᱢᱟ ᱫᱤᱱ ᱵᱚᱱ ᱯᱷᱮᱥᱟᱥ ᱠᱮᱫᱟ, ᱟᱭᱢᱟ ᱫᱤᱱ ᱯᱷᱮᱥᱟᱥ ᱢᱤᱴ ᱵᱚᱱ ᱦᱩᱭ ᱦᱚᱪᱚ ᱠᱮᱫᱟ᱾ ᱱᱤᱛᱚᱜ ᱚᱱᱟ ᱯᱷᱮᱥᱟᱥ ᱢᱤᱴ ᱟᱨ ᱚᱱᱟ ᱯᱷᱮᱥᱟᱥ ᱨᱮᱭᱟᱜ ᱥᱚᱢᱚᱭ ᱯᱟᱨᱚᱢᱮᱱᱟ, ᱚᱠᱛᱮ ᱯᱟᱨᱚᱢᱮᱱᱟ᱾ ᱚᱱᱟ ᱤᱭᱟᱹᱛᱮ ᱚᱠᱟ ᱞᱮᱠᱟ ᱡᱟᱠ ᱡᱚᱢᱚᱠ ᱛᱮ ᱯᱷᱮᱥᱟᱥ ᱯᱮ ᱦᱩᱭ ᱦᱚᱪᱚ ᱞᱮᱫᱟ ᱯᱨᱚᱛᱮᱠ ᱠᱚᱞᱮᱡᱽ ᱨᱮ, ᱯᱨᱚᱛᱮᱠ ᱤᱭᱩᱱᱤᱵᱷᱟᱨᱥᱤᱴᱤ ᱨᱮ, ᱱᱤᱛᱚᱜ ᱡᱮᱢᱚᱱ ᱟᱯᱮ ᱛᱤᱱᱟᱹᱜ ᱯᱟᱹᱴᱷᱩᱣᱟᱹ ᱠᱟᱱᱟ ᱯᱮ, ᱟᱯᱮ ᱦᱚᱸ ᱡᱮᱢᱚᱱ ᱟᱵᱚ ᱮᱥᱴᱤ ᱧᱟᱢ ᱡᱟᱹᱨᱩᱲᱟ ᱢᱮᱱᱛᱮ, ᱮᱥᱴᱤ ᱟᱵᱚᱣᱟᱜ ᱦᱚᱠ ᱟᱹᱭᱫᱟᱹᱨᱤ ᱠᱟᱱᱟ, ᱡᱟᱱᱟᱢ ᱦᱚᱠ ᱟᱹᱭᱫᱟᱹᱨᱤ ᱠᱟᱱᱟ, ᱚᱱᱟ ᱡᱮᱢᱚᱱ ᱯᱮ ᱵᱩᱡᱷᱟᱹᱣ ᱦᱚᱪᱚ ᱠᱚ ᱟᱨ ᱚᱱᱠᱟᱛᱮ ᱡᱮᱢᱚᱱ ᱟᱯᱮ ᱦᱚᱸ ᱯᱨᱚᱛᱮᱠ ᱠᱚᱞᱮᱡᱽ ᱨᱮ ᱡᱮᱢᱚᱱ ᱟᱯᱮ ᱞᱟᱲᱟᱣᱱᱟ ᱯᱮ ᱫᱚᱦᱚᱭᱟ᱾ ᱟᱥ ᱤᱧ ᱫᱚᱦᱚᱭᱟ ᱟᱯᱮ ᱯᱟᱹᱴᱷᱩᱣᱟᱹ ᱠᱟᱱᱟ ᱯᱮ᱾ ᱛᱮᱦᱮᱧ ᱟᱯᱥᱩ ᱨᱮᱱ ᱠᱚ ᱢᱮᱱᱫᱟ, ᱚᱞ ᱵᱚᱰᱳ ᱥᱴᱩᱰᱮᱱᱴᱥ ᱤᱭᱩᱱᱤᱭᱚᱱ ᱨᱮᱱ ᱠᱚ ᱢᱮᱱᱫᱟ ᱡᱮ ᱱᱚᱣᱟ ᱫᱚ ᱡᱮᱱ ᱡᱮᱰ ᱟᱱᱫᱳᱞᱚᱱ ᱠᱟᱱᱟ, ᱡᱤ ᱡᱮᱰ ᱟᱱᱫᱳᱞᱚᱱ ᱠᱟᱱᱟ, ᱚᱠᱟᱴᱟᱜ ᱥᱮ ᱠᱟᱹᱢᱤ ᱦᱚᱨᱟ ᱥᱮ ᱞᱟᱲᱟᱣᱱᱟ ᱠᱟᱱᱟ, ᱢᱮᱱᱠᱷᱟᱱ ᱚᱠᱟᱴᱟᱜ ᱪᱷᱟᱛᱨᱚ ᱵᱤᱫᱽᱨᱳᱦᱚ ᱦᱩᱭᱮᱱ, ᱢᱮᱱᱠᱷᱟᱱ ᱟᱵᱚ ᱪᱮᱫ ᱥᱴᱨᱟᱴᱮᱡᱤ ᱵᱚᱱ ᱦᱟᱛᱟᱣᱟ, ᱟᱵᱚ ᱟᱱᱫᱳᱞᱚᱱ ᱪᱮᱫ ᱞᱮᱠᱟ ᱦᱩᱭᱩᱜᱼᱟ? ᱚᱱᱟ ᱤᱭᱟᱹᱛᱮ ᱯᱟᱹᱴᱷᱩᱣᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱡᱮᱢᱚᱱ ᱡᱟᱹᱥᱛᱤ ᱜᱮ ᱡᱟᱹᱥᱛᱤ ᱟᱯᱮ ᱯᱮ ᱩᱰᱩᱠ ᱦᱤᱡᱩᱜᱼᱟ, ᱠᱟᱨᱚᱱ ᱯᱟᱹᱴᱷᱩᱣᱟᱹ ᱠᱚ ᱟᱨ ᱡᱩᱣᱟᱹᱱ ᱠᱚᱣᱟᱜ ᱜᱮ ᱱᱚᱣᱟ ᱚᱠᱛᱮ ᱫᱚ ᱠᱟᱱᱟ᱾ ᱚᱱᱟ ᱤᱭᱟᱹᱛᱮ ᱛᱤᱱᱟᱹᱜ ᱟᱵᱚ ᱯᱟᱹᱴᱷᱩᱣᱟᱹ ᱠᱚ ᱢᱮᱱᱟᱜ ᱠᱚᱣᱟ, ᱟᱵᱚᱨᱮᱱ ᱯᱟᱹᱴᱷᱩᱣᱟᱹ ᱠᱩᱲᱤ ᱠᱚᱲᱟ ᱢᱮᱱᱟᱜ ᱠᱚᱣᱟ, ᱡᱩᱣᱟᱹᱱ ᱠᱚ ᱢᱮᱱᱟᱜ ᱠᱚ, ᱱᱮᱦᱚᱨ ᱟᱠᱚ ᱠᱟᱱᱟ ᱡᱮᱢᱚᱱ ᱟᱠᱚᱣᱟᱜ ᱠᱚᱞᱮᱡᱽ ᱤᱭᱩᱱᱤᱵᱷᱟᱨᱥᱤᱴᱤ ᱨᱮ, ᱟᱠᱚᱣᱟᱜ ᱦᱟᱭᱟᱨ ᱥᱮᱠᱮᱱᱰᱟᱨᱤ ᱨᱮ, ᱟᱠᱚᱣᱟᱜ ᱦᱟᱭ ᱥᱠᱩᱞ ᱨᱮ ᱡᱮᱢᱚᱱ ᱞᱟᱲᱟᱣᱱᱟ ᱠᱚ ᱮᱦᱚᱵ, ᱟᱨ ᱚᱱᱟᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱜᱚᱲᱚ ᱟᱠᱚᱣᱟ᱾ ᱚᱱᱟ ᱤᱭᱟᱹᱛᱮ ᱩᱱᱠᱩ ᱴᱷᱮᱱ ᱱᱮᱦᱚᱨ ᱛᱟᱦᱮᱱ ᱠᱟᱱᱟ, ᱡᱮᱢᱚᱱ ᱚᱱᱟ ᱠᱟᱹᱢᱤ ᱦᱚᱨᱟ ᱨᱮᱠᱚ ᱪᱟᱯᱚᱜ ᱟᱨ ᱚᱱᱟ ᱠᱟᱹᱢᱤ ᱦᱚᱨᱟ ᱠᱚ ᱯᱩᱨᱟᱹᱣ, ᱚᱱᱠᱟᱛᱮ ᱡᱮᱢᱚᱱ ᱟᱵᱚ ᱦᱤᱡᱩᱜ ᱠᱟᱱ ᱫᱤᱱ ᱨᱮ ᱟᱵᱚᱣᱟᱜ ᱞᱟᱲᱟᱣᱱᱟ ᱟᱵᱚ ᱵᱚᱱ ᱠᱮᱴᱮᱡ ᱤᱫᱤ ᱫᱟᱲᱮᱭᱟᱜ᱾ ᱠᱟᱨᱚᱱ ᱯᱟᱹᱴᱷᱩᱣᱟᱹ ᱠᱚᱣᱟᱜ ᱨᱳᱞ ᱟᱹᱰᱤ ᱟᱸᱴ ᱢᱮᱱᱟᱜᱼᱟ ᱱᱚᱣᱟ ᱨᱮ᱾ ᱚᱱᱟ ᱤᱭᱟᱹᱛᱮ ᱯᱟᱹᱴᱷᱩᱣᱟᱹ ᱠᱚᱴᱷᱮᱱ ᱱᱮᱦᱚᱨ ᱛᱟᱦᱮᱱ ᱠᱟᱱᱟ, ᱡᱮᱢᱚᱱ ᱟᱵᱚᱣᱟᱜ ᱟᱱᱫᱳᱞᱚᱱ ᱥᱮ ᱟᱯᱮᱭᱟᱜ ᱟᱱᱫᱳᱞᱚᱱ ᱡᱮᱢᱚᱱ ᱠᱚᱞᱮᱡᱽ ᱨᱮᱯᱮ ᱮᱦᱚᱵ, ᱤᱭᱩᱱᱤᱵᱷᱟᱨᱥᱤᱴᱤ ᱨᱮᱯᱮ ᱮᱦᱚᱵ, ᱟᱨ ᱟᱯᱮᱭᱟᱜ ᱦᱟᱭ ᱥᱠᱩᱞ ᱠᱚᱨᱮ ᱯᱮ ᱮᱦᱚᱵ᱾ ᱱᱤᱛᱚᱜ ᱥᱚᱢᱚᱭ ᱵᱟᱹᱱᱩᱜᱼᱟ, ᱚᱠᱛᱮ ᱵᱟᱹᱱᱩᱜᱼᱟ, ᱡᱮᱢᱚᱱ ᱟᱯᱮ ᱚᱱᱟᱨᱮ ᱞᱟᱲᱟᱣᱱᱟ ᱯᱮ ᱮᱦᱚᱵ ᱛᱟᱵᱚᱱᱟ, ᱛᱚᱵᱮ ᱟᱞᱮ ᱦᱚᱸ ᱟᱥ ᱞᱮ ᱟᱹᱭᱠᱟᱹᱣᱟ, ᱟᱞᱮ ᱦᱚᱸ ᱫᱟᱲᱮ ᱞᱮ ᱟᱹᱭᱠᱟᱹᱣᱟ ᱡᱮ ᱵᱟᱝ, ᱯᱟᱹᱴᱷᱩᱣᱟᱹ ᱥᱟᱶᱛᱟ ᱥᱮ ᱯᱟᱹᱴᱷᱩᱣᱟᱹ ᱦᱚᱸ ᱟᱵᱚ ᱛᱩᱞᱩᱡ ᱢᱮᱱᱟᱜ ᱠᱚᱣᱟ ᱢᱮᱱᱛᱮ᱾